ᱪᱚᱞᱚ, ᱱᱮ, ᱱᱮ᱾ ᱚᱠᱚᱭ ᱜᱮ ᱵᱟᱹᱱᱩᱜ ᱠᱚᱣᱟ᱾ ᱮᱨᱟᱝ ᱠᱮᱫᱮ, ᱚᱠᱚᱭ ᱠᱚ ᱯᱷᱳᱱ ᱠᱟᱫᱟ? ᱚᱠᱚᱭ ᱠᱚ ᱯᱷᱳᱱ ᱠᱟᱫᱟ? ᱵᱟᱹᱱᱩᱜᱼᱟ ᱥᱮ ᱫᱚ ᱚᱱᱠᱟ ᱫᱚ᱾ 10:02:80᱾ ᱱᱮᱴᱠᱟ ᱫᱚ ᱵᱟᱝ, ᱱᱮᱴᱠᱟ ᱫᱚ ᱵᱟᱝ᱾ ᱢᱟᱥᱮ ᱛᱷᱤᱨᱩᱜ ᱢᱮ, ᱨᱟᱜ ᱢᱮ᱾ ᱮ ᱞᱩᱜᱩᱢᱩᱱᱤ, ᱟᱢ ᱫᱚ ᱟᱞᱚᱢ ᱞᱟᱸᱫᱟᱭᱟ, ᱵᱩᱡᱽ ᱠᱮᱫᱟ? ᱨᱟᱜ ᱥᱮᱨᱮᱧ, ᱨᱟᱜ ᱥᱮᱨᱮᱧ᱾ ᱵᱟᱲᱟᱭᱟᱢ ᱛᱚ, ᱥᱮᱨᱮᱧᱟ᱾ ᱟᱞᱟᱝ ᱪᱟᱞᱟᱜ ᱧᱮᱞ ᱞᱮ ᱠᱚ᱾ ᱦᱮᱸ, ᱚᱸᱰᱮ ᱫᱷᱟᱹᱨᱤᱡ ᱪᱟᱞᱟᱜ ᱯᱮ᱾ ᱟᱨ ᱵᱟᱠᱷᱟᱱ ᱱᱚᱝᱠᱟ ᱛᱮᱯᱮ ᱪᱟᱞᱟᱣ ᱞᱮᱱ ᱜᱮ, ᱚᱱᱟ ᱨᱮᱯᱮ ᱟᱹᱪᱩᱨᱟ᱾ ᱦᱮᱸ᱾ ᱟᱨ ᱵᱟᱭ ᱪᱤᱠᱟᱹᱜ ᱜᱮᱭᱟ᱾ ᱵᱟᱭ ᱪᱤᱠᱟᱹᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱹᱰᱤ ᱠᱷᱟᱥ ᱜᱮ ᱡᱟᱱᱠᱟᱨᱤ ᱯᱮ ᱵᱟᱲᱟᱭ ᱧᱟᱢᱟ, ᱪᱮᱫᱟᱜ ᱥᱮ ᱟᱞᱮ ᱡᱟᱦᱟᱸᱭ ᱠᱟᱨᱟᱢ ᱜᱩᱨᱩ ᱛᱟᱦᱮᱸ ᱠᱟᱱ ᱛᱟᱞᱮᱭᱟᱭ ᱢᱟᱨᱮᱱᱤᱡ, ᱛᱚ ᱩᱱᱤ ᱫᱚ ᱵᱚᱸᱜᱟ ᱛᱟᱞᱟᱣ ᱠᱟᱱᱟᱭ ᱦᱚᱞᱟ, ᱟᱨ ᱩᱱᱤᱭᱟᱜ ᱫᱩᱠ ᱨᱮᱱᱟᱜ ᱥᱮᱨᱮᱧ ᱠᱚᱜᱮ, ᱦᱮᱸ, ᱱᱤᱛᱚᱜ ᱠᱚ ᱥᱮᱨᱮᱧ ᱤᱫᱤᱭᱮᱫ ᱠᱟᱱᱟ᱾ ᱟᱨ ᱤᱪᱪᱷᱟ ᱛᱟᱦᱮᱸ ᱠᱟᱱ ᱛᱟᱭᱟ ᱡᱮ ᱡᱚᱠᱷᱚᱱ ᱤᱧᱟᱹᱜ ᱦᱚᱲᱢᱚ ᱵᱚᱸᱜᱟ ᱛᱟᱞᱟᱜ ᱛᱤᱧᱟᱹ, ᱛᱚᱠᱷᱚᱱ ᱯᱮ ᱠᱷᱩᱥᱤ ᱨᱟᱹᱥᱠᱟᱹ ᱛᱮᱜᱮ ᱯᱮ ᱵᱤᱫᱟᱹᱭ ᱠᱤᱧᱟ᱾ ᱛᱚ ᱚᱱᱟ ᱤᱭᱟᱹᱛᱮ ᱪᱟᱞᱟᱣ ᱦᱩᱭᱩᱜ ᱠᱟᱱᱟ᱾ ᱛᱚ ᱠᱚᱢᱮᱱᱴ ᱛᱟᱵᱚᱱ ᱯᱮ, ᱚᱱᱠᱟᱱᱟᱜ ᱱᱟᱡᱟᱨᱟ ᱯᱮ ᱧᱮᱞ ᱵᱟᱲᱟ ᱠᱟᱫᱟ ᱥᱮ ᱵᱟᱝ? ᱵᱟᱯᱮ ᱧᱮᱞ ᱠᱟᱜ ᱠᱷᱟᱡ ᱦᱟᱸᱜ ᱯᱮ ᱧᱮᱞᱟ᱾ ᱢᱚᱱᱮᱨᱮ ᱟᱹᱰᱤ ᱠᱚᱥᱴᱚ ᱵᱩᱡᱩᱜ ᱠᱟᱱ ᱜᱮᱭᱟ, ᱪᱮᱫᱟᱜ ᱥᱮ ᱢᱟᱨᱮ ᱜᱩᱨᱩ ᱦᱟᱲᱟᱢ ᱟᱞᱮᱨᱮᱱ ᱵᱟᱹᱜᱤᱭᱟᱫ ᱞᱮᱭᱟᱭ᱾ ᱵᱚᱞ ᱯᱚᱧᱪᱚᱨ ᱠᱟᱱᱟᱭ᱾ ᱯᱚᱧᱪᱚᱨ ᱮᱱᱟ? ᱥᱮᱫᱟᱭ 1000 ᱨᱮᱱ ᱜᱚᱲᱟ ᱵᱚᱞ ᱞᱮ ᱠᱤᱨᱤᱧ ᱠᱮᱫᱟ᱾ ᱟᱨ ᱵᱟᱠᱷᱟᱡ ᱥᱟᱱᱟᱢ ᱯᱩᱭᱥᱟᱹ ᱞᱮ ᱠᱤᱨᱤᱧ ᱠᱟᱱ ᱛᱟᱦᱮᱱᱟ᱾ ᱚᱱᱟ ᱫᱚ ᱚᱠᱟᱨᱮ ᱫᱚᱥ ᱮᱱᱟ? ᱥᱚᱴ ᱵᱟᱠᱷᱟᱡ᱾ ᱵᱟᱦᱨᱮ ᱥᱮᱫ ᱥᱚᱴ ᱠᱟᱛᱮ ᱵᱚᱱ ᱞᱟᱹᱭ ᱵᱟᱦᱨᱮ ᱥᱮᱫ᱾ ᱦᱚᱞᱟ ᱪᱮᱫ ᱞᱮᱠᱟ ᱠᱚ ᱥᱚᱴᱮ ᱠᱟᱱ ᱛᱟᱦᱮᱱᱟ ᱵᱟᱝ?